ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱞᱮᱠᱪᱟᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱟᱸᱡᱚᱢᱟ ᱚᱱᱚᱞᱤᱭᱟᱹ ᱢᱟᱹᱱ ᱨᱟᱢᱮᱥᱣᱚᱨ ᱢᱩᱨᱢᱩ, ᱟᱹᱫᱤᱢ ᱥᱟᱱᱛᱟᱲ ᱜᱚᱢᱠᱮᱭᱟᱜ ᱚᱞ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱠᱷᱚᱱ ᱯᱟᱲᱦᱟᱣ ᱟᱸᱡᱚᱢ ᱦᱩᱭᱩᱜ ᱠᱟᱱᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱟᱛᱟᱢ, ᱮᱨᱚᱜ ᱥᱤᱢ᱾ ᱮᱨᱥᱤᱫ ᱪᱟᱸᱫᱚ ᱨᱮᱱᱟᱜ ᱪᱟᱸᱫᱚ ᱢᱩᱞᱩᱜ ᱠᱟᱛᱮ 5 ᱢᱟᱦᱟ ᱠᱷᱚᱱᱟᱜ ᱠᱩᱱᱟᱹᱢᱤ ᱦᱤᱞᱳᱜ ᱦᱟᱹᱵᱤᱡ ᱱᱚᱣᱟ ᱫᱚᱠᱚ ᱵᱚᱸᱜᱟ ᱵᱩᱨᱩᱜᱼᱟ᱾ ᱱᱚᱣᱟ ᱫᱚ ᱡᱟᱦᱮᱨ ᱴᱟᱺᱰᱤ ᱨᱮᱠᱚ ᱵᱚᱸᱜᱟᱜᱼᱟ᱾ ᱟᱛᱳ ᱦᱚᱲ ᱠᱚ ᱥᱟᱶᱛᱮ ᱱᱟᱭᱠᱮ ᱫᱚ ᱵᱚᱸᱜᱟ ᱥᱟᱢᱟᱱ ᱠᱚ ᱦᱟᱴᱟᱜ ᱨᱮ ᱦᱮᱨᱢᱮᱫ ᱠᱟᱛᱮ ᱡᱟᱦᱮᱨ ᱛᱷᱟᱱ ᱛᱮ ᱪᱟᱞᱟᱜᱼᱟᱭ᱾ ᱱᱚᱣᱟ ᱵᱚᱸᱜᱟᱜ ᱨᱮᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱚᱸᱥᱟᱲᱮ, ᱢᱟᱹᱡᱷᱤ ᱵᱚᱸᱜᱟ, ᱡᱟᱦᱮᱨ ᱴᱟᱺᱰᱤ ᱨᱮ ᱵᱚᱸᱜᱟ ᱞᱮᱠᱷᱟᱱ ᱜᱮ ᱚᱱᱟ ᱡᱟᱦᱮᱨ ᱴᱟᱺᱰᱤ ᱨᱮ ᱢᱮᱱᱟᱜ ᱢᱟᱛᱠᱚᱢ ᱵᱩᱴᱟᱹ ᱨᱮ ᱢᱮᱱᱟᱭ ᱜᱚᱸᱥᱟᱭ ᱮᱨᱟ ᱫᱚ ᱮᱢᱚᱜ ᱜᱮ ᱦᱩᱭᱩᱜᱼᱟ᱾ ᱡᱚᱛᱚᱢ ᱜᱮ ᱥᱩᱱᱩᱢ ᱥᱤᱸᱫᱩᱨ, ᱢᱮᱱᱠᱷᱟᱱ ᱚᱸᱰᱮ ᱫᱚ ᱫᱷᱩᱲᱤ ᱥᱤᱸᱫᱩᱨ ᱴᱤᱰᱟᱹᱜ ᱦᱩᱭᱩᱜᱼᱟ᱾ ᱚᱱᱮ ᱚᱠᱟ ᱞᱮᱠᱟ ᱥᱟᱯᱲᱟᱣ ᱠᱟᱛᱮ ᱡᱟᱦᱮᱨ ᱵᱚᱸᱜᱟ ᱠᱚ ᱪᱟᱞᱟᱜᱼᱟ, ᱱᱟᱭᱠᱮ ᱫᱚ ᱩᱱ ᱨᱮᱦᱚᱸ ᱚᱱᱠᱟ ᱜᱮ ᱦᱟᱴᱟᱜ ᱨᱮ ᱦᱚᱞᱚᱝ ᱜᱩᱸᱰᱟᱹ, ᱟᱫᱣᱟ ᱪᱟᱣᱞᱮ, ᱜᱩᱨᱤᱡ, ᱢᱮᱛᱷᱤ, ᱥᱩᱱᱩᱢ ᱥᱤᱸᱫᱩᱨ ᱡᱷᱚᱛᱚᱢ ᱜᱮ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱨᱮ ᱥᱟᱡᱟᱣ ᱛᱟᱦᱮᱱᱟ᱾ ᱟᱨ ᱠᱟᱹᱯᱤ ᱦᱮᱨᱢᱮᱫ ᱠᱟᱛᱮ ᱪᱟᱞᱟᱜᱼᱟᱭ᱾ ᱡᱚᱡᱚᱢ ᱛᱤᱨᱮ ᱢᱤᱫ ᱞᱚᱴᱟ ᱫᱟᱜ ᱛᱟᱦᱮᱱ ᱛᱟᱭᱟ᱾ ᱢᱤᱫᱴᱟᱝ ᱰᱟᱺᱜᱩᱣᱟᱹ ᱠᱚᱲᱟ ᱜᱤᱫᱽᱨᱟᱹ ᱥᱟᱹᱜᱩᱱ ᱥᱩᱯᱟᱹᱲᱤ ᱫᱚᱠᱚ ᱜᱚᱜ ᱦᱚᱪᱚ ᱠᱟᱭᱟ᱾ ᱱᱟᱭᱠᱮ ᱥᱟᱶᱛᱮ ᱜᱮ ᱟᱛᱳ ᱢᱚᱬᱮ ᱦᱚᱲ ᱠᱚ ᱫᱟᱲᱮ ᱠᱚ ᱦᱚᱵᱚᱨ ᱠᱟᱛᱮ ᱠᱚ ᱪᱟᱞᱟᱜᱼᱟ᱾ ᱡᱟᱦᱮᱨ ᱛᱷᱟᱱ ᱨᱮ ᱱᱟᱭᱠᱮ ᱫᱚ ᱜᱩᱨᱤᱡ ᱯᱷᱟᱨᱪᱟ ᱵᱟᱲᱟ ᱠᱟᱛᱮ ᱟᱫᱚ ᱵᱚᱸᱜᱟ ᱮ ᱫᱩᱲᱩᱵᱼᱟ᱾ ᱥᱟᱹᱜᱩᱱ ᱥᱩᱯᱟᱹᱲᱤ ᱫᱚ ᱵᱚᱸᱜᱟᱜ ᱛᱷᱟᱱ ᱞᱟᱦᱟ ᱥᱮᱫ ᱨᱮᱠᱚ ᱫᱚᱲᱚᱢᱟ᱾ ᱱᱟᱭᱠᱮ ᱫᱚ ᱚᱱᱟ ᱛᱟᱭᱚᱢ ᱛᱷᱟᱱ ᱨᱮ ᱯᱮᱭᱟ ᱠᱷᱚᱸᱴ ᱮ ᱵᱮᱱᱟᱣᱟ᱾ ᱚᱱᱟ ᱠᱚᱫᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱧᱩᱛᱩᱢ ᱛᱮ᱾ ᱠᱷᱚᱸᱴ ᱨᱮ ᱟᱫᱣᱟ ᱪᱟᱣᱞᱮ ᱪᱩᱨᱩᱡᱟᱭ, ᱯᱮ ᱴᱤᱰᱟᱹᱜ ᱠᱟᱛᱮ ᱥᱤᱸᱫᱩᱨᱟᱜᱼᱟᱭ, ᱢᱤᱛᱷᱤ ᱠᱚᱭ ᱮᱨᱟᱜᱼᱟ᱾ ᱚᱱᱟ ᱛᱟᱭᱚᱢ ᱚᱱᱟ ᱠᱷᱚᱸᱴ ᱠᱚᱨᱮ ᱫᱟᱲᱮ ᱠᱚᱠᱚ ᱟᱹᱛᱤᱧᱚᱜᱼᱟ᱾ ᱞᱟᱦᱟ ᱫᱚ ᱢᱟᱨᱟᱝ ᱵᱩᱨᱩ ᱧᱩᱛᱩᱢ ᱛᱮ ᱵᱟᱸᱠᱷᱮᱲ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱮᱨᱚᱜ ᱥᱤᱢ ᱧᱩᱛᱩᱢ ᱛᱮ ᱛᱮᱦᱮᱧ ᱫᱚᱞᱮ ᱮᱢᱟᱢ ᱠᱟᱱ ᱪᱟᱞᱟᱢ ᱠᱟᱱ ᱜᱚᱸᱥᱟᱭ᱾ ᱱᱟᱯᱟᱭ ᱢᱚᱱᱮᱛᱮ ᱚᱱᱟ ᱫᱚ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱟᱞᱮ ᱥᱟᱱᱟᱢ ᱠᱚ ᱱᱚᱜᱼᱚᱭ ᱚᱲᱟᱜ ᱠᱚᱨᱮᱱᱟᱜ ᱤᱛᱟᱹ ᱡᱟᱝ ᱠᱚ ᱵᱟᱹᱫᱽ ᱠᱷᱮᱛ ᱠᱚᱨᱮᱞᱮ ᱪᱷᱩᱲᱭᱟᱹᱣ ᱟᱠᱟᱫ, ᱚᱱᱟ ᱠᱚᱫᱚ ᱱᱟᱯᱟᱭ ᱚᱠᱚᱡ ᱪᱟᱥ ᱦᱩᱭ ᱛᱟᱞᱟᱛᱮ ᱚᱲᱟᱜ ᱨᱮᱞᱮ ᱨᱟᱠᱟᱵ ᱟᱹᱜᱩ ᱫᱟᱲᱮᱭᱟᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱜᱼᱚᱭ ᱵᱟᱹᱫᱽ ᱠᱷᱮᱛ ᱠᱚᱨᱮ ᱪᱟᱥᱟᱞᱮ, ᱵᱟᱥᱟᱞᱮ, ᱚᱱᱟ ᱠᱚᱫᱚ ᱱᱟᱯᱟᱭ ᱛᱤ, ᱱᱟᱯᱟᱭ ᱡᱟᱸᱜᱟ ᱛᱮᱜᱮᱞᱮ ᱨᱟᱠᱟᱵ ᱨᱩᱣᱟᱹᱲ, ᱟᱹᱜᱩ ᱨᱩᱣᱟᱹᱲᱚᱜ ᱢᱟ ᱵᱟᱲᱮ ᱜᱚᱸᱥᱟᱭ᱾ ᱟᱞᱮ ᱠᱚ ᱢᱩᱫᱽᱨᱮ ᱞᱟᱡ ᱦᱟᱹᱥᱩ, ᱵᱚᱦᱚᱜ ᱦᱟᱹᱥᱩ ᱠᱚᱫᱚ ᱟᱞᱚᱜᱮ ᱚᱱᱮ ᱥᱤᱨᱡᱟᱹᱣ ᱠᱚᱜ, ᱵᱷᱤᱲᱟᱹᱣ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱫᱟᱲᱮ ᱟᱹᱛᱤᱧ ᱞᱮᱠᱷᱟᱱ ᱜᱮ ᱱᱟᱭᱠᱮ ᱫᱚ ᱠᱟᱹᱯᱤ ᱛᱮ ᱦᱚᱴᱚᱜ ᱨᱮ ᱛᱚᱯᱟᱜ ᱠᱟᱛᱮ ᱠᱷᱚᱸᱰ ᱨᱮ ᱵᱚᱦᱚᱜ ᱛᱮᱫ ᱮ ᱫᱚᱦᱚᱭᱮ ᱛᱮ ᱢᱟᱭᱟᱢᱮ ᱡᱚᱨᱚ ᱦᱚᱪᱚᱭᱟ᱾ ᱚᱱᱠᱟᱜᱮ ᱡᱟᱦᱮᱨ ᱮᱨᱟ ᱟᱨ ᱢᱚᱬᱮ ᱠᱚ ᱛᱩᱨᱩᱭ ᱠᱚ ᱠᱚᱣᱟᱜ ᱠᱷᱚᱸᱰ ᱨᱮᱦᱚᱸ ᱟᱹᱛᱤᱧ ᱦᱩᱭᱩᱜᱼᱟ᱾ ᱵᱟᱸᱠᱷᱮᱲ ᱠᱚᱫᱚ ᱚᱠᱚᱭ ᱮᱢᱚᱜ ᱦᱩᱭᱩᱜ ᱠᱟᱱᱟ, ᱩᱱᱤᱭᱟᱜ ᱧᱩᱛᱩᱢ ᱞᱟᱹᱭ ᱠᱟᱛᱮ ᱟᱫᱚ ᱞᱟᱦᱟ ᱛᱮᱱᱟᱜ ᱵᱟᱸᱠᱷᱮᱲ ᱞᱮᱠᱟ ᱠᱟᱛᱮ ᱜᱮ ᱢᱩᱪᱟᱹᱫ ᱦᱩᱭᱩᱜᱼᱟ᱾ ᱱᱚᱰᱮ ᱦᱚᱧ ᱞᱟᱹᱭ ᱛᱚᱨᱟᱜ ᱠᱟᱱᱟ, ᱡᱟᱦᱮᱨ ᱮᱨᱟ ᱧᱩᱛᱩᱢ ᱛᱮᱱᱤᱡ ᱟᱜ ᱫᱟᱲᱮ ᱫᱚ ᱵᱟᱝ ᱮ ᱜᱮᱫ ᱛᱚᱯᱟᱜᱚᱜᱼᱟ᱾ ᱚᱱᱟ ᱛᱟᱭᱚᱢ ᱥᱟᱦᱟ ᱡᱚᱜ ᱨᱮ ᱜᱚᱸᱥᱟᱲᱮ ᱧᱩᱛᱩᱢ ᱛᱮ ᱠᱷᱚᱸᱰ ᱵᱮᱱᱟᱣ ᱠᱟᱛᱮ ᱥᱤᱢ ᱟᱹᱛᱤᱧ ᱦᱩᱭᱩᱜᱼᱟ᱾ ᱵᱟᱸᱠᱷᱮᱲ ᱫᱚ ᱚᱱᱮ ᱞᱟᱦᱟ ᱛᱮᱱᱟᱜ ᱞᱮᱠᱟᱜᱮ, ᱢᱮᱱᱠᱷᱟᱱ ᱱᱚᱰᱮ ᱫᱚ ᱞᱟᱹᱭᱟᱹᱜ ᱦᱩᱭᱩᱜᱼᱟ, ᱟᱦᱨᱮ ᱵᱟᱦᱨᱮ ᱠᱷᱚᱱ ᱡᱟᱦᱟᱱᱟᱜ ᱨᱳᱜᱽ ᱵᱤᱦᱤᱱ ᱠᱚ ᱟᱞᱚ ᱵᱚᱞᱚᱱ ᱢᱟ᱾ ᱚᱱᱟ ᱛᱟᱭᱚᱢ ᱢᱟᱹᱡᱷᱤ ᱵᱚᱸᱜᱟ ᱟᱨ ᱜᱚᱸᱥᱟᱭ ᱮᱨᱟ ᱧᱩᱛᱩᱢ ᱛᱮ ᱵᱚᱸᱜᱟ ᱦᱩᱭᱩᱜᱼᱟ᱾ ᱱᱚᱰᱮ ᱦᱚᱸ ᱵᱟᱸᱠᱷᱮᱲ ᱫᱚ ᱟᱹᱠᱤᱱᱟᱜ ᱧᱩᱛᱩᱢ ᱞᱟᱹᱭ ᱠᱟᱛᱮ ᱢᱟᱨᱟᱝ ᱵᱩᱨᱩ ᱴᱷᱮᱱᱟᱜ ᱞᱮᱠᱟᱛᱮ ᱢᱩᱪᱟᱹᱫ ᱦᱩᱭᱩᱜᱼᱟ᱾ ᱵᱟᱲᱟᱭ ᱨᱮ ᱛᱟᱦᱮᱱ ᱢᱟ, ᱱᱟᱭᱠᱮ ᱫᱚ ᱡᱚᱛᱚᱢ ᱵᱚᱸᱜᱟ ᱛᱷᱟᱱ ᱴᱷᱮᱱ ᱜᱮ ᱢᱩᱪᱟᱹᱫ ᱚᱠᱛᱚ ᱫᱚ ᱛᱤ ᱛᱮ ᱯᱮ ᱫᱷᱟᱣ ᱵᱮᱨᱮᱞ ᱫᱟᱜ ᱵᱮᱲᱦᱟᱣ ᱟᱹᱪᱩᱨ ᱛᱟᱞᱟᱛᱮᱭ ᱢᱩᱪᱟᱹᱫᱟ᱾ ᱱᱟᱭᱠᱮ ᱦᱚᱸᱭ ᱜᱚᱸᱰ ᱞᱮᱠᱷᱟᱱ ᱜᱮ ᱢᱩᱪᱟᱹᱫ ᱨᱮ ᱥᱟᱱᱟᱢ ᱠᱚᱜᱮ ᱠᱚ ᱜᱚᱸᱰᱟᱜᱼᱟ᱾ ᱵᱚᱸᱜᱟ ᱨᱮᱱᱟᱜ ᱢᱩᱪᱟᱹᱫ ᱩᱛᱟᱹᱨ ᱨᱮᱱᱟᱜ ᱠᱟᱹᱢᱤ ᱫᱚ ᱢᱟᱨᱟᱝ ᱵᱩᱨᱩ ᱧᱩᱛᱩᱢ ᱛᱮ ᱢᱤᱫᱴᱟᱝ ᱥᱟᱨᱡᱚᱢ ᱯᱷᱩᱲᱩᱜ ᱛᱮ ᱦᱟᱺᱰᱤ ᱪᱚᱰᱚᱨ᱾ ᱱᱚᱣᱟ ᱚᱠᱛᱚ ᱨᱮᱱᱟᱜ ᱵᱟᱸᱠᱷᱮᱲ ᱫᱚ ᱡᱚᱦᱟᱨ ᱜᱚᱸᱥᱟᱭ ᱢᱟᱨᱟᱝ ᱵᱩᱨᱩ, ᱚᱱᱮ ᱮᱨᱚᱜ ᱥᱤᱢ ᱧᱩᱛᱩᱢ ᱛᱮ ᱡᱷᱟᱨ ᱫᱟᱜ ᱛᱟᱯᱟᱱ ᱫᱟᱜ᱾ ᱚᱱᱟ ᱛᱟᱭᱚᱢ ᱫᱚ ᱟᱫᱚ ᱞᱟᱦᱟ ᱛᱮᱱᱟᱜ ᱞᱮᱠᱟ ᱜᱮ ᱵᱟᱸᱠᱷᱮᱲ ᱠᱟᱛᱮ ᱢᱩᱪᱟᱹᱫ ᱦᱩᱭᱩᱜᱼᱟ᱾ ᱱᱟᱭᱠᱮ ᱫᱚ ᱫᱟᱲᱮ ᱠᱚᱣᱟᱜ ᱵᱚᱦᱚᱜ ᱠᱚ ᱜᱮᱫ ᱠᱟᱛᱮ ᱢᱤᱫ ᱠᱚᱲᱟ ᱜᱟᱱ ᱪᱟᱣᱞᱮ ᱥᱟᱶᱮ ᱥᱳᱲᱮ ᱤᱥᱤᱱᱟ᱾ ᱥᱳᱲᱮ ᱵᱟᱝ ᱨᱮᱫᱚ ᱥᱟᱨᱡᱚᱢ ᱥᱟᱠᱟᱢ ᱨᱮ ᱞᱟᱫ ᱤᱥᱤᱱᱟ᱾ ᱟᱫᱚ ᱚᱱᱟ ᱤᱥᱤᱱ ᱥᱳᱲᱮ ᱟᱨ ᱵᱟᱝᱠᱷᱟᱱ ᱞᱟᱫ ᱡᱤᱞ ᱠᱷᱚᱴ ᱠᱚᱨᱮ ᱵᱚᱸᱜᱟ ᱠᱚ ᱧᱩᱛᱩᱢ ᱛᱮ ᱟᱬᱜᱚ ᱞᱟᱦᱟᱭ ᱛᱮ ᱟᱨᱦᱚᱸ ᱟᱫᱚ ᱡᱚᱢ ᱠᱟᱛᱮ ᱫᱟᱜ ᱮ ᱧᱩᱭᱟ᱾ ᱢᱚᱬᱮ ᱦᱚᱲ ᱠᱚᱦᱚᱸ ᱚᱱᱠᱟ ᱜᱮ ᱫᱟᱲᱮ ᱠᱚᱣᱟᱜ ᱦᱚᱲᱢᱚ ᱡᱤᱞ ᱠᱚ ᱡᱚᱢ ᱦᱟᱹᱴᱤᱧᱟ, ᱦᱟᱺᱰᱤ ᱠᱚ ᱦᱚᱸᱠᱚ ᱪᱟᱨᱟᱣ ᱦᱟᱹᱴᱤᱧ ᱡᱚᱝᱟ᱾ ᱱᱚᱣᱟ ᱛᱟᱭᱚᱢ ᱫᱚ ᱱᱟᱭᱠᱮ ᱤᱫᱤ ᱠᱟᱛᱮ ᱚᱲᱟᱜ ᱛᱮᱠᱚ ᱵᱚᱞᱚᱱᱟ᱾ ᱚᱲᱟᱜ ᱨᱮ ᱵᱚᱞᱚᱱ ᱞᱟᱦᱟ ᱱᱟᱭᱠᱮ ᱫᱚ ᱚᱲᱟᱜ ᱨᱮᱱ ᱛᱤᱨᱞᱟᱹ ᱦᱚᱲ ᱠᱚᱛᱮ ᱚᱱᱮ ᱪᱷᱟᱴᱠᱟ ᱨᱮ ᱜᱟᱸᱰᱚ ᱪᱮᱛᱟᱱ ᱨᱮ ᱟᱨ ᱠᱚ ᱜᱚᱰ ᱡᱚᱦᱟᱨᱟᱭᱟ᱾ ᱡᱟᱸᱜᱟ ᱠᱚ ᱟᱹᱨᱩᱵᱮᱭᱟ᱾ ᱡᱟᱸᱜᱟ ᱟᱹᱨᱩᱵ ᱠᱚ ᱦᱩᱭ ᱞᱮᱱᱠᱷᱟᱱ ᱱᱟᱭᱠᱮ ᱫᱚ ᱵᱚᱸᱜᱟ ᱥᱟᱢᱟᱱ ᱠᱚ ᱦᱮᱨᱢᱮᱫ ᱠᱟᱛᱮ ᱟᱫᱚ ᱚᱲᱟᱜ ᱛᱮᱭ ᱵᱚᱞᱚᱱᱟ᱾ ᱱᱚᱜᱼᱚᱭ ᱱᱚᱝᱠᱟ ᱠᱟᱹᱢᱤ ᱛᱟᱞᱟ ᱛᱮᱜᱮ ᱡᱟᱦᱮᱨ ᱵᱚᱸᱜᱟ ᱥᱟᱱᱛᱟᱲ ᱠᱚᱫᱚ ᱮᱨᱚᱜ ᱥᱤᱢ ᱵᱚᱸᱜᱟᱜ ᱠᱟᱹᱢᱤ ᱫᱚᱠᱚ ᱪᱤᱠᱟᱹᱲᱟ᱾ ᱱᱚᱣᱟ ᱚᱠᱛᱚ ᱨᱮᱱᱟᱜ ᱵᱚᱸᱜᱟᱜ ᱫᱚ ᱦᱩᱰᱤᱧ ᱢᱟᱪᱷᱟ ᱛᱮᱜᱮ ᱠᱚ ᱢᱩᱪᱟᱹᱫᱟ᱾ ᱦᱟᱹᱨᱭᱟᱹᱲ ᱥᱤᱢ᱾ ᱩᱪᱟᱹᱲ ᱪᱟᱸᱫᱚ ᱨᱮᱱᱟᱜ ᱪᱟᱸᱫᱚ ᱢᱩᱞᱩᱜ ᱠᱟᱛᱮ 5 ᱢᱟᱦᱟ ᱠᱷᱚᱱᱟᱜ ᱠᱩᱱᱟᱹᱢᱤ ᱦᱤᱞᱳᱜ ᱦᱟᱹᱵᱤᱡ ᱱᱚᱣᱟ ᱫᱚᱠᱚ ᱵᱚᱸᱜᱟ ᱵᱩᱨᱩᱜᱼᱟ᱾ ᱱᱚᱣᱟ ᱫᱚ ᱡᱟᱦᱮᱨ ᱴᱟᱺᱰᱤ ᱨᱮᱫᱚ ᱵᱟᱝ ᱠᱚ ᱵᱚᱸᱜᱟᱜᱼᱟ᱾ ᱡᱟᱦᱮᱨ ᱠᱷᱚᱱᱟᱜ ᱥᱟᱦᱟᱨᱮ ᱴᱟᱺᱰᱤ ᱨᱮ ᱦᱟᱱᱮ ᱢᱟᱜᱽ ᱥᱤᱢ ᱞᱮᱠᱟ ᱜᱮᱠᱚ ᱵᱚᱸᱜᱟ ᱵᱩᱨᱩᱜᱼᱟ᱾ ᱢᱟᱜᱽ ᱥᱤᱢ ᱨᱮ ᱚᱠᱟ ᱞᱮᱠᱟ ᱠᱟᱛᱮ ᱵᱚᱸᱜᱟ ᱵᱩᱨᱩᱜ ᱟᱠᱚ, ᱱᱚᱣᱟ ᱦᱚᱸ ᱚᱱᱠᱟ ᱜᱮ᱾ ᱱᱚᱣᱟ ᱵᱚᱸᱜᱟ ᱨᱮᱫᱚ ᱢᱚᱬᱮ ᱜᱚᱴᱟᱝ ᱠᱷᱚᱸᱰ ᱨᱮ ᱫᱟᱲᱮ ᱠᱚ ᱟᱹᱛᱤᱧ ᱠᱚᱣᱟ᱾ ᱩᱱᱠᱩ ᱫᱚᱠᱚ ᱦᱩᱭᱩᱜ ᱠᱟᱱᱟ ᱚᱱᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱚᱸᱥᱟᱲᱮ ᱟᱨ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ ᱧᱩᱛᱩᱢ ᱛᱮ᱾ ᱞᱟᱦᱟ ᱫᱚ ᱚᱱᱮ ᱢᱟᱨᱟᱝ ᱵᱩᱨᱩ ᱧᱩᱛᱩᱢ ᱠᱟᱛᱮ ᱫᱟᱲᱮ ᱟᱹᱛᱤᱧᱚᱜᱼᱟ ᱩᱱ ᱚᱠᱛᱚ ᱨᱮᱱᱟᱜ ᱵᱟᱸᱠᱷᱮᱲ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱦᱟᱹᱨᱭᱟᱹᱲ ᱥᱤᱢ ᱧᱩᱛᱩᱢ ᱛᱮᱞᱮ ᱮᱢᱟᱢ ᱠᱟᱱ, ᱪᱟᱞᱟᱢ ᱠᱟᱱ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ, ᱢᱟ ᱱᱚᱜᱼᱚᱭ ᱢᱟᱴ ᱟᱲᱮ, ᱜᱷᱟᱴ ᱟᱲᱮ, ᱟᱞᱮ ᱠᱚᱨᱮᱱ ᱰᱟᱝᱨᱤ ᱢᱮᱨᱚᱢ ᱠᱚᱠᱚ ᱟᱹᱛᱤᱧ ᱟᱹᱪᱩᱨᱟ᱾ ᱡᱟᱦᱟᱱᱟᱜ ᱵᱟᱹᱲᱤᱡ ᱠᱚᱫᱚ ᱟᱞᱚ ᱠᱚ ᱡᱚᱢ ᱧᱟᱢ, ᱡᱚᱴᱮᱫ ᱧᱟᱢ ᱡᱚᱝ ᱢᱟ ᱵᱟᱲᱮ ᱜᱚᱸᱥᱟᱭ᱾ ᱟᱞᱮ ᱠᱚᱦᱚᱸ ᱢᱟ ᱩᱱᱠᱩ ᱠᱚ ᱞᱟᱹᱜᱤᱫ ᱚᱱᱮ ᱜᱷᱟᱥ ᱞᱟᱴᱟ ᱠᱚᱨᱮ ᱞᱮ ᱟᱹᱪᱩᱨ ᱵᱟᱲᱟᱭᱟ᱾ ᱚᱱᱟ ᱠᱚᱨᱮ ᱟᱞᱮ ᱫᱚ ᱱᱟᱯᱟᱭ ᱛᱤ ᱱᱟᱯᱟᱭ ᱡᱟᱸᱜᱟ ᱠᱚᱛᱮ ᱜᱮᱞᱮ ᱟᱹᱪᱩᱨ ᱠᱚᱜ ᱢᱟ ᱵᱟᱲᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱫᱟᱲᱮ ᱟᱹᱛᱤᱧ ᱞᱮᱠᱷᱟᱱ ᱜᱮ ᱱᱟᱭᱠᱮ ᱫᱚ ᱠᱟᱹᱯᱤ ᱛᱮ ᱩᱱᱤᱭᱟᱜ ᱵᱚᱦᱚᱜ ᱮ ᱨᱮᱛᱟ ᱛᱚᱯᱟᱜ ᱛᱟᱭ ᱛᱮ ᱠᱷᱚᱸᱰ ᱨᱮ ᱫᱚᱦᱚᱭᱟᱭ ᱟᱨ ᱫᱟᱜ ᱠᱚᱭ ᱪᱩᱨᱩᱡᱟᱜᱼᱟ᱾ ᱢᱮᱱᱮᱫ ᱫᱚ ᱦᱟᱱᱮ ᱮᱴᱟᱜ ᱚᱠᱛᱚ ᱪᱮᱫ ᱞᱮᱠᱟᱭ ᱠᱟᱹᱢᱤᱭᱟ, ᱚᱱᱠᱟ ᱜᱮ ᱠᱷᱚᱸᱰ ᱵᱮᱱᱟᱣ, ᱫᱟᱲᱮ ᱠᱚ ᱥᱟᱯᱲᱟᱣ, ᱢᱮᱱᱮᱫ ᱫᱚ ᱥᱟᱱᱟᱢᱟᱜ ᱜᱮ ᱦᱟᱱᱮ ᱮᱴᱟᱜᱟᱜ ᱠᱚ ᱚᱠᱛᱚ ᱞᱮᱠᱟ ᱜᱮ ᱢᱟᱨᱟᱝ ᱵᱩᱨᱩ ᱛᱟᱭᱚᱢ ᱡᱟᱦᱮᱨ ᱮᱨᱟ, ᱚᱱᱟ ᱛᱟᱭᱚᱢ ᱢᱚᱬᱮ ᱠᱚ ᱛᱩᱨᱩᱭ ᱠᱚ᱾ ᱵᱟᱸᱠᱷᱮᱲ ᱫᱚ ᱚᱱᱮ ᱢᱟᱨᱟᱝ ᱵᱩᱨᱩᱣᱟᱜ ᱴᱷᱮᱱ ᱪᱮᱫ ᱞᱮᱠᱟ ᱵᱟᱸᱠᱷᱮᱲ ᱦᱩᱭ ᱟᱠᱟᱱᱟ, ᱚᱱᱠᱟ ᱜᱮ, ᱢᱮᱱᱠᱷᱟᱱ ᱧᱩᱛᱩᱢ ᱫᱚ ᱚᱠᱚᱭ ᱮᱢᱚᱜ ᱦᱩᱭᱩᱜ ᱠᱟᱱᱟ, ᱵᱟᱸᱠᱷᱮᱲ ᱮᱛᱚᱦᱚᱵ ᱨᱮᱫᱚ ᱚᱱᱟ ᱧᱩᱛᱩᱢ ᱞᱟᱹᱭ ᱠᱟᱛᱮ ᱮᱛᱚᱦᱚᱵ ᱦᱩᱭᱩᱜᱼᱟ᱾ ᱡᱟᱦᱮᱨ ᱮᱨᱟ ᱧᱩᱛᱩᱢ ᱛᱮᱱᱤᱡ ᱫᱟᱲᱮ ᱫᱚ ᱱᱚᱰᱮ ᱦᱚᱸ ᱦᱚᱴᱚᱜ ᱫᱚ ᱵᱟᱝ ᱛᱚᱯᱟᱜᱚᱜ ᱛᱟᱭᱟ᱾ ᱱᱚᱣᱟ ᱠᱤᱱ ᱛᱟᱭᱚᱢ ᱜᱚᱸᱥᱟᱲᱮ ᱧᱩᱛᱩᱢ ᱛᱮ ᱫᱟᱲᱮ ᱟᱹᱛᱤᱧᱚᱜᱼᱟ ᱩᱱ ᱚᱠᱛᱚ ᱨᱮᱱᱟᱜ ᱵᱟᱸᱠᱷᱮᱲ᱾ ᱡᱚᱦᱟᱨ ᱜᱚᱸᱥᱟᱭ ᱥᱤᱢᱟᱹ ᱥᱟᱲᱮ ᱜᱚᱸᱥᱟᱲᱮ, ᱢᱟ ᱮᱱᱠᱷᱟᱱ ᱦᱟᱹᱨᱭᱟᱹᱲ ᱥᱤᱢ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱟᱛᱳ ᱚᱲᱟᱜ ᱠᱚᱨᱮᱱ ᱢᱤᱦᱩ ᱢᱮᱨᱚᱢ ᱠᱚ ᱦᱟᱱᱛᱮ ᱱᱟᱛᱮ ᱜᱷᱟᱥ ᱟᱹᱛᱤᱧ ᱠᱚᱠᱚ ᱪᱟᱞᱟᱜ ᱨᱮᱫᱚ, ᱩᱱᱠᱩ ᱠᱚᱫᱚ ᱱᱟᱯᱟᱭ ᱛᱮᱜᱮ ᱚᱱᱮ ᱟᱹᱛᱤᱧ ᱵᱤ ᱠᱟᱛᱮ ᱚᱲᱟᱜ ᱛᱮᱠᱚ ᱨᱩᱣᱟᱹᱲ ᱠᱚᱜ ᱢᱟ ᱵᱟᱲᱮ ᱜᱚᱸᱥᱟᱭ᱾ ᱡᱟᱦᱟᱸ ᱥᱮᱫ ᱠᱷᱚᱱᱟᱜ ᱨᱳᱜᱽ ᱟᱡᱟᱨ ᱠᱚ ᱦᱤᱡᱩᱜ ᱨᱮᱫᱚ ᱟᱞᱚ ᱵᱟᱲᱮ ᱵᱚᱞᱚ ᱦᱚᱪᱚᱣᱟᱜ ᱥᱚᱲᱚ ᱦᱚᱪᱚᱣᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱫᱟᱲᱮ ᱦᱚᱸᱭ ᱟᱹᱛᱤᱧ ᱞᱮᱠᱷᱟᱱ ᱜᱮ ᱟᱫᱚ ᱠᱟᱹᱯᱤ ᱛᱮ ᱩᱱᱤᱭᱟᱜ ᱦᱚᱴᱚᱜ ᱮ ᱨᱮᱛᱟ ᱛᱚᱯᱟᱜ ᱛᱟᱭᱟ ᱟᱨ ᱢᱟᱭᱟᱢ ᱫᱚ ᱠᱷᱚᱸᱰ ᱨᱮ ᱡᱚᱨᱚ ᱦᱚᱪᱚᱭᱟ᱾ ᱚᱱᱟ ᱛᱟᱭᱚᱢ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ ᱧᱩᱛᱩᱢ ᱛᱮ ᱟᱫᱚ ᱫᱟᱲᱮᱭ ᱟᱹᱛᱤᱧᱮᱭᱟ᱾ ᱩᱱ ᱚᱠᱛᱚ ᱨᱮᱱᱟᱜ ᱵᱟᱠᱷᱮᱲ᱾ ᱡᱚᱦᱟᱨ ᱜᱚᱸᱥᱟᱭ, ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ, ᱱᱚᱜᱼᱚᱭ ᱟᱯᱮ ᱦᱚᱸ ᱦᱟᱹᱨᱭᱟᱹᱲ ᱥᱤᱢ ᱧᱩᱛᱩᱢ ᱛᱮᱞᱮ ᱮᱢ ᱟᱯᱮ ᱠᱟᱱ, ᱪᱟᱞ ᱟᱯᱮ ᱠᱟᱱ ᱵᱟᱲᱮ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟ, ᱟᱛᱳ ᱚᱲᱟᱜ ᱠᱚᱨᱮᱱ ᱢᱤᱦᱩ ᱢᱮᱨᱚᱢ ᱠᱚ, ᱱᱟᱹᱭ ᱯᱟᱨᱚᱢ ᱜᱟᱰᱟ ᱯᱟᱨᱚᱢ ᱢᱟᱱᱮ ᱞᱟᱡ ᱟᱹᱛᱤᱧ ᱠᱚᱠᱚ ᱪᱟᱞᱟᱣ ᱜᱚᱫ ᱞᱮᱱ ᱨᱮᱫᱚ, ᱟᱯᱮ ᱜᱮ ᱢᱟ ᱧᱮᱞ ᱫᱟᱨᱟᱢ, ᱫᱳᱜ ᱫᱟᱨᱟᱢ ᱠᱚᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱫᱟᱲᱮ ᱦᱚᱭ ᱟᱹᱛᱤᱧ ᱞᱮᱠᱷᱟᱱ ᱜᱮ ᱟᱫᱚ ᱠᱟᱹᱯᱤ ᱛᱮ ᱦᱚᱴᱚᱜ ᱨᱮ ᱛᱟᱛᱚᱯᱟᱜ ᱠᱟᱛᱮ ᱵᱚᱦᱚᱜ ᱛᱮᱫ ᱫᱚ ᱠᱷᱚᱸᱰ ᱨᱮᱭ ᱫᱚᱦᱚᱭ ᱛᱟᱭᱟ᱾ ᱟᱨ ᱜᱟᱸᱰᱤᱡ ᱟᱠᱟᱱ ᱦᱚᱲᱢᱚ ᱨᱮᱱᱟᱜ ᱢᱟᱭᱟᱢ ᱫᱚ ᱠᱷᱚᱸᱰ ᱨᱮᱭ ᱡᱚᱨᱚ ᱦᱚᱪᱚᱭᱟ᱾ ᱵᱚᱸᱜᱟ ᱵᱟᱲᱟ ᱦᱩᱭᱮᱱ ᱠᱷᱟᱱ ᱜᱮ ᱡᱚᱛᱚᱢ ᱠᱷᱚᱸᱰ ᱠᱚᱱᱮ ᱛᱤ ᱛᱮ ᱞᱮᱛᱟᱲ ᱜᱮ ᱯᱮ ᱫᱷᱟᱣ ᱵᱮᱨᱮᱞ ᱫᱟᱜ ᱛᱮ ᱪᱩᱰᱨᱩᱡ ᱮᱥᱮᱫ ᱛᱮᱭ ᱜᱚᱰᱟᱜᱼᱟ᱾ ᱥᱟᱱᱟᱢ ᱟᱛᱳ ᱦᱚᱲ ᱠᱚᱜᱮ ᱟᱫᱚ ᱠᱚ ᱜᱚᱰᱟᱜᱼᱟ᱾ ᱱᱟᱭᱠᱮ ᱫᱚ ᱥᱤᱢ ᱵᱚᱦᱚᱜ ᱠᱚ ᱜᱩᱰᱤᱭᱟᱹ ᱵᱟᱲᱟ ᱠᱟᱛᱮ ᱢᱤᱫᱴᱟᱝ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱛᱮ ᱢᱟᱨᱟᱝ ᱵᱩᱨᱩ ᱧᱩᱛᱩᱢ ᱠᱟᱛᱮ ᱛᱟᱝ ᱦᱟᱺᱰᱤ ᱟᱫᱚᱭ ᱪᱚᱰᱚᱨᱟ᱾ ᱩᱱ ᱚᱠᱛᱚ ᱨᱮᱱᱟᱜ ᱵᱟᱠᱷᱮᱲ, ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱦᱟᱹᱨᱭᱟᱹᱲ ᱥᱤᱢ ᱧᱩᱛᱩᱢ ᱛᱮ ᱨᱟᱱ ᱫᱟᱜ ᱛᱟᱯᱟᱢ ᱫᱟᱜ ᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱢᱚᱱᱮᱛᱮ ᱵᱟᱲᱮ ᱥᱩᱡ ᱠᱟᱜ ᱥᱤᱲᱩᱵ ᱠᱟᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱚᱱᱟ ᱛᱟᱭᱱᱚᱢ ᱫᱚ ᱦᱟᱱᱮ ᱥᱤᱢ ᱟᱹᱛᱤᱧ ᱨᱮ ᱚᱠᱟ ᱞᱮᱠᱟ ᱵᱟᱠᱷᱮᱲ ᱦᱩᱭ ᱟᱠᱟᱱᱟ, ᱚᱱᱠᱟ ᱜᱮ᱾ ᱦᱟᱺᱰᱤ ᱪᱚᱰᱚᱨ ᱦᱩᱭᱮᱱ ᱠᱷᱟᱱ ᱜᱮ ᱱᱟᱭᱠᱮ ᱫᱚ ᱫᱟᱲᱮ ᱠᱚᱣᱟᱜ ᱵᱚᱦᱚᱜ ᱡᱤᱞ ᱢᱤᱫ ᱠᱚᱲᱟ ᱜᱟᱱ ᱪᱟᱣᱞᱮ ᱥᱟᱶᱮ ᱥᱚᱲᱮ ᱤᱥᱤᱱᱟ᱾ ᱥᱚᱲᱮ ᱵᱟᱝ ᱨᱮᱦᱚᱸ ᱥᱟᱨᱡᱚᱢ ᱥᱟᱠᱟᱢ ᱨᱮ ᱞᱟᱫ ᱤᱥᱤᱱ ᱦᱚᱸ ᱜᱟᱱᱚᱜ ᱜᱮᱭᱟ᱾ ᱱᱟᱭᱠᱮ ᱫᱚ ᱚᱱᱟ ᱵᱚᱦᱚᱜ ᱥᱚᱲᱮ ᱵᱟᱝᱠᱷᱟᱱ ᱞᱟᱫ ᱡᱤᱞ ᱵᱚᱸᱜᱟ ᱛᱷᱟᱱ ᱨᱮ ᱵᱚᱸᱜᱟ ᱠᱚ ᱧᱩᱛᱩᱢ ᱛᱮ ᱟᱬᱜᱚ ᱵᱟᱲᱟ ᱠᱟᱛᱮ ᱛᱟᱭᱱᱚᱢ ᱛᱮ ᱟᱡ ᱦᱚᱸ ᱟᱫᱚᱭ ᱡᱚᱢᱟ᱾ ᱟᱛᱳ ᱦᱚᱲ ᱠᱚᱦᱚᱸ ᱚᱱᱠᱟᱜᱮ ᱫᱟᱲᱮ ᱠᱚᱣᱟᱜ ᱦᱚᱲᱢᱚ ᱡᱤᱞ ᱞᱟᱫ ᱠᱟᱛᱮ ᱠᱚ ᱦᱟᱹᱴᱤᱧ ᱡᱚᱢᱟ᱾ ᱢᱮᱱᱠᱷᱟᱱ ᱥᱚᱲᱮ ᱠᱟᱛᱮ ᱦᱚᱸ ᱡᱚᱢ ᱫᱚ ᱜᱟᱱᱚᱜᱼᱟ᱾ ᱠᱟᱹᱢᱤ ᱠᱚ ᱪᱩᱠᱟᱹᱣ ᱞᱮᱱᱠᱷᱟᱱ ᱜᱮ ᱥᱟᱱᱟᱢ ᱠᱚᱛᱮ ᱚᱱᱮ ᱱᱟᱭᱠᱮ ᱫᱚ ᱚᱲᱟᱜ ᱛᱮᱠᱚ ᱥᱟᱢᱵᱟᱣ ᱦᱚᱴᱚ ᱠᱟᱭᱟ᱾ ᱱᱟᱭᱠᱮ ᱫᱚ ᱟᱫᱚ ᱚᱲᱟᱜ ᱛᱮ ᱵᱚᱞᱚᱱ ᱚᱠᱛᱚ ᱚᱲᱟᱜ ᱨᱮᱱ ᱛᱤᱨᱞᱟᱹ ᱦᱚᱯᱚᱱ ᱠᱚᱛᱮ ᱩᱱᱤ ᱫᱚ ᱡᱟᱸᱜᱟ ᱠᱚᱠᱚ ᱟᱹᱨᱩᱵᱮᱭᱟ᱾ ᱥᱟᱱᱛᱟᱲ ᱦᱚᱲ ᱠᱚᱫᱚ ᱦᱟᱹᱨᱭᱟᱹᱲ ᱥᱤᱢ ᱵᱟᱝ ᱠᱚ ᱡᱚᱢ ᱞᱮᱠᱚ ᱠᱷᱟᱱ ᱵᱟᱹᱫᱽ ᱟᱲᱮ ᱠᱚᱨᱮ ᱢᱤᱦᱩ ᱢᱮᱨᱚᱢ ᱞᱟᱹᱜᱤᱫ ᱜᱷᱟᱥ ᱥᱮ ᱛᱟᱥᱟᱫ ᱜᱮ ᱵᱟᱝ ᱠᱚ ᱤᱨᱟ᱾ ᱛᱮᱦᱮᱧᱟᱜ ᱯᱟᱴ ᱫᱚ ᱱᱚᱰᱮ ᱜᱮ ᱢᱩᱪᱟᱹᱫ ᱮᱫᱟ᱾ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱟᱯᱮᱭᱟᱜ ᱱᱚᱣᱟ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱫᱟᱢᱟᱱ ᱯᱩᱛᱷᱤ ᱠᱚ ᱯᱟᱲᱦᱟᱣ ᱠᱟᱛᱮᱧ ᱟᱸᱡᱚᱢ ᱟᱯᱮᱭᱟ᱾ ᱩᱱ ᱫᱷᱟᱹᱨᱤᱡ ᱫᱚ ᱱᱟᱯᱟᱭ ᱨᱮ ᱛᱟᱦᱮᱱ ᱯᱮ, ᱵᱩᱜᱤ ᱨᱮ ᱛᱟᱦᱮᱱ ᱯᱮ᱾ ᱪᱟᱸᱫᱚ ᱵᱚᱸᱜᱟ ᱴᱷᱮᱱ ᱱᱚᱣᱟ ᱜᱤᱧ ᱱᱮᱦᱚᱨᱚᱜᱼᱟ᱾ ᱢᱟ ᱮᱱᱠᱷᱟᱱ ᱛᱮᱦᱮᱧ ᱞᱮᱠᱟ ᱫᱚ ᱥᱟᱱᱟᱢ ᱠᱚ ᱜᱚᱰ ᱡᱚᱦᱟᱨ᱾